हम लोग टेंशन नहीं लीजिए, आप इस पर रोइए नहीं, ठीक है? ये एकदम अच्छा नहीं, हम लोग हैं ना इस ᱡᱟᱵ ᱱᱚᱣᱟ ᱠᱚ ᱪᱤᱛᱟᱹᱨ ᱥᱮ ᱠᱞᱤᱯ ᱥᱮ ᱱᱚᱣᱟ ᱠᱚ ᱥᱤᱱ ᱵᱚᱱ ᱢᱮᱱ ᱫᱟᱲᱮᱭᱟᱜᱼᱟ, ᱤᱧᱟᱹᱜ ᱱᱚᱡᱚᱨ ᱨᱮ ᱡᱚᱠᱷᱚᱱ ᱠᱷᱟᱡ ᱜᱮ ᱯᱟᱲᱟᱜ ᱠᱟᱱᱟ, ᱡᱚᱠᱷᱚᱱ ᱠᱷᱟᱡ ᱜᱮ ᱯᱟᱲᱟᱜ ᱠᱟᱱᱟ, ᱤᱧᱟᱹᱜ ᱢᱚᱱᱮ ᱚᱱᱛᱚᱨ ᱡᱮ ᱱᱚᱝᱠᱟ ᱨᱟᱜᱚᱜ ᱠᱟᱱᱟ ᱵᱚᱭᱦᱟ, ᱱᱚᱝᱠᱟ ᱨᱟᱜᱚᱜ ᱠᱟᱱᱟ, ᱟᱨ ᱞᱟᱹᱭ ᱛᱮᱦᱚᱸ ᱵᱟᱹᱧ ᱜᱟᱱ ᱫᱟᱲᱮᱭᱟᱜᱼᱟ᱾ ᱱᱩᱱᱟᱹᱜ ᱟᱸᱴ ᱨᱟᱜᱚᱜ ᱠᱟᱱ ᱛᱤᱧᱟ᱾ ᱠᱟᱨᱚᱱ ᱪᱮᱫᱟᱜ ᱥᱮ ᱤᱧᱟᱹᱜ ᱢᱚᱱᱮ ᱢᱮᱱᱮᱫ ᱠᱟᱱᱟ ᱡᱮ ᱱᱚᱣᱟ ᱠᱚ ᱵᱟᱵᱚᱫ ᱛᱮ ᱟᱨ ᱵᱷᱤᱰᱤᱭᱳ ᱵᱟᱹᱧ ᱵᱮᱱᱟᱣᱟ᱾ ᱢᱮᱱᱠᱷᱟᱱ ᱡᱟᱵ ᱜᱮ ᱱᱚᱝᱠᱟᱱᱟᱜ ᱠᱞᱤᱯ ᱥᱮ ᱯᱷᱩᱴᱮᱡᱽ ᱥᱮ ᱨᱤᱯᱳᱨᱴ ᱤᱧ ᱦᱟᱹᱨᱤᱡ ᱛᱮ ᱥᱮᱴᱮᱨᱚᱜ ᱠᱟᱱᱟ, ᱤᱧᱟᱹᱜ ᱢᱚᱱᱮ ᱱᱚᱝᱠᱟ ᱛᱟᱨᱠᱚᱜ ᱠᱟᱱᱟ, ᱱᱚᱝᱠᱟ ᱛᱟᱨᱠᱚᱜ ᱠᱟᱱᱟ, ᱟᱨ ᱞᱟᱹᱭ ᱛᱮᱦᱚᱸ ᱵᱟᱹᱧ ᱜᱟᱱ ᱫᱟᱲᱮᱭᱟᱜᱼᱟ᱾ ᱟᱹᱰᱤ ᱛᱮ ᱫᱩᱠ ᱤᱧ ᱟᱹᱭᱠᱟᱹᱣ ᱫᱟ ᱟᱨ ᱟᱹᱰᱤ ᱛᱮ ᱠᱷᱟᱨᱟᱯ ᱤᱧ ᱵᱩᱡᱷᱟᱹᱣ ᱫᱟ᱾ ᱠᱟᱨᱚᱱ ᱪᱮᱫᱟᱜ? ᱡᱟᱵ ᱟᱵᱚᱨᱮᱱ ᱥᱩᱯᱟᱨᱥᱴᱟᱨ ᱯᱨᱮᱢ ᱢᱟᱨᱰᱤ ᱚᱸᱰᱮ ᱪᱟᱞᱟᱣ ᱠᱟᱛᱮ ᱱᱩᱭ ᱜᱚᱜᱚ ᱦᱚᱲ ᱡᱟᱦᱟᱸᱭ ᱯᱟᱹᱦᱤᱞ ᱨᱮᱵᱚᱱ ᱧᱮᱞ ᱠᱮᱫᱮᱭᱟ, ᱡᱟᱵ ᱩᱱᱤ ᱦᱚᱯᱚᱱ ᱢᱮᱱᱛᱮᱭ ᱢᱟᱱᱟᱣ ᱠᱮᱫᱮᱭᱟ ᱥᱮ ᱩᱱᱤ ᱦᱚᱸ ᱜᱚᱜᱚ ᱢᱮᱱᱛᱮᱭ ᱢᱟᱱᱟᱣ ᱠᱮᱫᱮᱭᱟ, ᱩᱱ ᱨᱮᱢᱟ ᱟᱹᱰᱤ ᱫᱩᱠ ᱤᱧ ᱟᱹᱭᱠᱟᱹᱣ ᱞᱮᱫᱟ᱾ ᱢᱮᱱᱠᱷᱟᱱ ᱛᱮᱦᱮᱧ ᱞᱮᱠᱟᱱ ᱫᱤᱱ ᱨᱮ ᱟᱨᱦᱚᱸ ᱟᱵᱚᱨᱮᱱ ᱨᱟᱡᱽ ᱫᱟᱫᱟ, ᱡᱟᱦᱟᱸᱭ ᱫᱚ ᱚᱨᱡᱩᱱ ᱢᱩᱵᱷᱤ ᱨᱮᱱ ᱡᱟᱦᱟᱸᱭ ᱦᱤᱨᱳ ᱠᱟᱱᱟᱭ, ᱯᱤᱭᱩᱥ ᱟᱨᱤᱭᱟ, ᱩᱱᱤ ᱦᱚᱸ ᱩᱱᱤ ᱜᱚᱜᱚ ᱦᱚᱲ ᱴᱷᱮᱱ ᱪᱟᱞᱟᱣ ᱠᱟᱛᱮ ᱱᱚᱝᱠᱟ ᱫᱤᱞ ᱫᱟᱲᱮ ᱟᱨ ᱥᱟᱯᱳᱨᱴ ᱥᱮ ᱜᱚᱲᱚᱭ ᱮᱢᱟᱣᱟᱭ ᱠᱟᱱᱟ, ᱥᱮ ᱩᱱᱤ ᱫᱤᱞ ᱫᱟᱲᱮᱭ ᱮᱢᱟᱣᱟᱭ ᱠᱟᱱᱟ, ᱩᱱᱤᱭᱟᱜ ᱢᱚᱱᱮ ᱠᱮᱴᱮᱡ ᱮᱫ ᱠᱟᱱ ᱛᱟᱭᱟᱭ᱾ ᱥᱮ ᱩᱱᱤ ᱥᱩᱢᱩᱝ ᱫᱚ ᱵᱟᱝᱟ, ᱜᱚᱴᱟ ᱟᱛᱳ ᱨᱮᱱ ᱦᱚᱲ ᱩᱱᱤ ᱫᱤᱞ ᱫᱟᱲᱮ, ᱜᱚᱲᱚ, ᱥᱟᱯᱳᱨᱴ, ᱥᱚᱦᱚᱡᱳᱜᱤᱛᱟ ᱥᱟᱱᱟᱢ ᱞᱮᱠᱟᱭ ᱮᱢᱟ ᱠᱚ ᱠᱟᱱᱟ᱾ ᱟᱹᱰᱤ ᱛᱮᱫ ᱜᱮ ᱵᱷᱟᱵᱽᱱᱟ ᱟᱨ ᱟᱹᱰᱤ ᱛᱮᱫ ᱫᱩᱠ ᱤᱧ ᱵᱩᱡᱷᱟᱹᱣ ᱮᱫᱟ ᱱᱚᱝᱠᱟᱱᱟᱜ ᱡᱟᱵ ᱤᱧ ᱴᱷᱮᱱ ᱠᱞᱤᱯ ᱥᱚᱫᱚᱨᱚᱜ ᱠᱟᱱᱟ ᱥᱮ ᱦᱤᱡᱩᱜᱚᱜ ᱠᱟᱱᱟ᱾ ᱤᱧ ᱢᱚᱱ ᱛᱮᱧ ᱢᱮᱱᱫᱟ ᱡᱮ ᱵᱷᱤᱰᱤᱭᱳ ᱵᱟᱹᱧ ᱵᱮᱱᱟᱣᱟ, ᱢᱮᱱᱠᱷᱟᱱ ᱤᱧ ᱢᱚᱡᱽᱵᱩᱨᱚᱜ ᱠᱟᱹᱱᱟᱹᱧ ᱟᱯᱮ ᱠᱚ ᱛᱟᱞᱟᱨᱮ ᱱᱚᱝᱠᱟᱱ ᱵᱷᱤᱰᱤᱭᱳ ᱩᱫᱩᱜ ᱞᱟᱹᱜᱤᱫ ᱛᱮ, ᱥᱮ ᱛᱷᱚᱲᱟ ᱜᱟᱱ ᱢᱤᱫ ᱵᱟᱨ ᱠᱟᱛᱷᱟ ᱟᱯᱮ ᱞᱟᱹᱭ ᱟᱯᱮ ᱞᱟᱹᱜᱤᱫ᱾ ᱵᱩᱡᱷᱟᱹᱣ ᱫᱟᱯᱮ? ᱛᱚ ᱚᱱᱟᱛᱮᱧ ᱢᱮᱱᱟ ᱵᱚᱭᱦᱟ ᱠᱚ, ᱡᱟᱦᱟᱸᱭ ᱜᱮ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ? ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱚᱱᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱮᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱛᱷᱟᱢᱵᱱᱮᱞ ᱴᱟᱭᱴᱮᱞ ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ ᱪᱮᱫ ᱞᱮᱠᱟᱱᱟᱜ ᱵᱷᱤᱰᱤᱭᱳ ᱠᱟᱱᱟ, ᱚᱠᱟ ᱴᱟᱭᱤᱯ ᱨᱮᱱᱟᱜ ᱵᱷᱤᱰᱤᱭᱳ ᱠᱟᱱᱟ, ᱟᱯᱮ ᱯᱮ ᱵᱩᱡᱷᱟᱹᱣ ᱠᱮᱫ ᱜᱮᱭᱟ, ᱦᱮᱸ ᱥᱮ ᱵᱟᱝ? ᱛᱚᱵᱮ ᱥᱟᱹᱨᱤᱜᱮ ᱛᱮᱦᱮᱧ ᱟᱥᱟᱢ ᱯᱚᱱᱚᱛ ᱨᱮ ᱡᱟᱦᱟᱸ ᱥᱮᱸᱜᱮᱞ ᱡᱩᱞᱩᱜ ᱠᱟᱱᱟ, ᱡᱟᱦᱟᱸ ᱟᱥᱟᱢ ᱯᱚᱱᱚᱛ ᱨᱮᱱ ᱡᱟᱦᱟᱸᱭ ᱠᱟᱹᱨᱤᱜᱟᱸᱣ, ᱫᱚᱠᱠᱷᱤᱱ ᱠᱟᱹᱨᱤᱜᱟᱸᱣ ᱟᱛᱳ ᱨᱮᱱ ᱦᱚᱲ ᱡᱟᱦᱟᱸᱭ ᱥᱮᱸᱜᱮᱞ ᱛᱮᱠᱚ ᱞᱚᱭᱮᱱᱟ ᱥᱮᱠᱚ ᱡᱷᱟᱨᱠᱟᱣ ᱮᱱᱟ, ᱟᱨ ᱩᱱᱠᱩ ᱛᱟᱞᱟᱨᱮ ᱡᱟᱵ ᱟᱵᱚᱨᱮᱱ ᱦᱚᱲ, ᱡᱟᱦᱟᱸᱭ ᱟᱵᱚᱨᱮᱱ ᱥᱩᱯᱟᱨᱥᱴᱟᱨ, ᱡᱟᱦᱟᱸᱭ ᱵᱷᱟᱞᱤ ᱵᱷᱟᱞᱤ ᱥᱩᱯᱟᱨᱥᱴᱟᱨ, ᱞᱟᱹᱴᱩ ᱞᱟᱹᱴᱩ ᱦᱤᱨᱳ ᱵᱚᱱ ᱢᱮᱱ ᱫᱟᱲᱮᱭᱟᱜᱼᱟ, ᱯᱨᱮᱢ ᱢᱟᱨᱰᱤ ᱢᱮᱱᱢᱮ, ᱞᱚᱠᱷᱚᱱ ᱥᱚᱨᱮᱱ ᱢᱮᱱᱢᱮ, ᱯᱨᱤᱭᱚ ᱦᱮᱢᱵᱨᱚᱢ ᱢᱮᱱᱢᱮ, ᱥᱟᱶᱛᱮ ᱯᱤᱭᱩᱥ ᱟᱨᱭᱟ, ᱨᱟᱡᱽ ᱫᱟᱫᱟ ᱢᱮᱱᱢᱮ, ᱥᱟᱶᱛᱮ ᱨᱚᱜᱷᱩ ᱴᱩᱰᱩ, ᱩᱱᱤ ᱦᱚᱸ ᱦᱤᱨᱳ ᱠᱟᱱ ᱛᱟᱵᱚᱱ ᱜᱮᱭᱟ, ᱩᱱᱤ ᱦᱚᱸ ᱥᱮᱴᱮᱨ ᱨᱮ ᱛᱟᱦᱮᱸ ᱠᱟᱱᱟᱭ᱾ ᱵᱷᱟᱞᱤ ᱵᱷᱟᱞᱤ ᱫᱟᱢᱤ ᱫᱟᱢᱤ ᱟᱵᱚᱨᱮᱱ ᱥᱩᱯᱟᱨᱥᱴᱟᱨ ᱡᱟᱵ ᱚᱸᱰᱮ ᱠᱚ ᱪᱟᱞᱟᱜ ᱠᱟᱱᱟ ᱟᱨ ᱪᱟᱞᱟᱣ ᱠᱟᱛᱮ ᱩᱱᱠᱩ ᱥᱟᱶᱛᱮ ᱠᱟᱛᱷᱟ ᱠᱚ ᱨᱚᱲ ᱮᱫᱟ, ᱡᱟᱵ ᱨᱚᱲ ᱮᱫᱟ ᱠᱚ, ᱨᱚᱲ ᱨᱚᱲ ᱛᱩᱞᱩᱡ ᱠᱚ ᱨᱟᱜ ᱮᱫ ᱠᱟᱱᱟ, ᱨᱟᱜ ᱦᱚᱢᱚᱨ ᱫᱟᱠᱚ, ᱢᱮᱱ ᱮᱫᱟ ᱠᱚ, "ᱢᱟ ᱜᱚᱲᱚ ᱞᱮᱯᱮ, ᱥᱮ ᱟᱞᱮ ᱯᱟᱥᱮ ᱛᱤᱸᱜᱩᱜ ᱯᱮ, ᱟᱞᱮ ᱡᱟᱦᱟᱸ ᱵᱤᱯᱚᱫ ᱨᱮ ᱢᱮᱱᱟᱜ ᱞᱮᱭᱟ, ᱚᱣᱟᱨ ᱠᱟᱞᱮ ᱯᱮ, ᱩᱫᱽᱫᱷᱟᱨ ᱠᱟᱞᱮ ᱯᱮ᱾" ᱛᱚ ᱵᱟᱠᱚ ᱢᱮᱱ ᱠᱟᱜᱼᱟ, ᱦᱚᱲ ᱫᱚ ᱦᱚᱲ ᱴᱷᱮᱡ ᱜᱮ ᱢᱟᱥᱟᱜᱼᱟ ᱵᱚᱭᱦᱟ᱾ ᱢᱮᱱᱠᱷᱟᱱ ᱪᱮᱠᱟᱭᱟᱢ ᱵᱚᱭᱦᱟ ᱠᱚ, ᱤᱧᱟᱹᱜ ᱥᱛᱷᱤᱛᱤ, ᱤᱧᱟᱹᱜ ᱚᱵᱚᱥᱛᱷᱟ ᱱᱤᱭᱟᱹ ᱥᱚᱢᱚᱭ, ᱱᱤᱭᱟᱹ ᱚᱠᱛᱮ ᱨᱮ ᱠᱷᱩᱵ ᱮᱠᱴᱟ ᱵᱷᱟᱞᱤ ᱵᱟᱹᱱᱩᱜᱼᱟ᱾ ᱛᱮ ᱞᱮᱠᱟᱛᱮ ᱤᱧ ᱱᱟᱦᱟᱜ ᱤᱧ ᱚᱸᱰᱮ ᱦᱚᱸ ᱵᱟᱹᱧ ᱪᱟᱞᱟᱣ ᱫᱟᱲᱮ ᱠᱟᱣᱫᱟ, ᱥᱮ ᱥᱚᱦᱚᱡᱳᱜᱤᱛᱟ ᱜᱚᱲᱚ ᱥᱟᱯᱳᱨᱴ ᱦᱚᱸ ᱱᱟᱦᱟᱜ ᱵᱟᱹᱧ ᱫᱟᱲᱮ ᱟᱠᱟᱫ ᱛᱟᱵᱚᱱᱟ, ᱟᱞᱚᱯᱮ ᱟᱥᱠᱮᱛᱚᱜ ᱛᱟᱵᱚᱱᱟ᱾ ᱛᱚᱵᱮ ᱱᱤᱦᱟᱹᱛᱤ ᱤᱧ ᱢᱤᱫ ᱫᱤᱱ ᱵᱟᱝ ᱢᱤᱫ ᱫᱤᱱ ᱦᱤᱞᱳᱜ ᱚᱵᱚᱥᱥᱳᱭ ᱤᱧ ᱪᱟᱞᱟᱜ ᱜᱮᱭᱟ, ᱟᱨ ᱚᱵᱚᱥᱥᱳᱭ ᱤᱧ ᱜᱚᱲᱚ ᱥᱟᱯᱳᱨᱴ ᱮᱢ ᱨᱮᱱᱟᱜ ᱤᱧ ᱪᱮᱥᱴᱟᱭᱟ᱾ ᱥᱟᱱᱛᱟᱲ ᱫᱤᱥᱚᱢ, ᱵᱷᱟᱨᱚᱛ ᱫᱤᱥᱚᱢ ᱥᱟᱱᱛᱟᱲ ᱠᱚ ᱡᱚᱛᱚ ᱦᱚᱲ ᱡᱟᱦᱟᱸᱭ ᱜᱮ ᱱᱚᱝᱠᱟ ᱫᱩᱠ ᱟᱯᱚᱫ ᱨᱮᱠᱚ ᱛᱟᱦᱮᱱᱟ, ᱥᱟᱱᱟᱢ ᱦᱚᱲ ᱜᱮ ᱜᱚᱲᱚ ᱟᱠᱚ ᱨᱮᱱᱟᱜ ᱤᱧ ᱠᱳᱥᱤᱥᱟᱹᱧ, ᱠᱩᱨᱩᱢᱩᱴᱩᱭᱟᱹᱧ᱾ ᱠᱟᱨᱚᱱ ᱱᱤᱭᱟᱹ ᱚᱠᱛᱚ, ᱱᱤᱭᱟᱹ ᱥᱚᱢᱚᱭ ᱨᱮ ᱤᱧᱟᱹᱜ ᱥᱛᱷᱤᱛᱤ ᱜᱮ ᱟᱹᱰᱤ ᱛᱮ ᱵᱟᱹᱲᱤᱡ ᱜᱮᱭᱟ ᱵᱚᱭᱦᱟ ᱠᱚ, ᱟᱨ ᱵᱟᱝᱠᱷᱟᱡ ᱢᱚᱱᱮ ᱢᱟ ᱨᱟᱜᱚᱜ ᱠᱟᱱᱟ, ᱢᱚᱱᱮ ᱢᱟ ᱢᱮᱱᱚᱜ ᱠᱟᱱᱟ ᱡᱮ ᱪᱟᱞᱟᱜ ᱟᱹᱧ ᱢᱮᱱᱛᱮ, ᱢᱮᱱᱠᱷᱟᱱ ᱵᱚᱭᱦᱟ ᱪᱟᱞᱟᱣ ᱠᱟᱛᱮ ᱦᱚᱸ ᱛᱚ ᱵᱟᱝ ᱦᱩᱭᱩᱜᱼᱟ᱾ ᱤᱧ ᱦᱚᱸ ᱛᱚ ᱟᱹᱰᱤ ᱢᱟᱨᱟᱝ ᱠᱨᱤᱭᱮᱴᱟᱨ ᱫᱚ ᱵᱟᱝ ᱠᱟᱹᱱᱟᱹᱧ, ᱦᱩᱰᱤᱧ ᱢᱟᱪᱷᱟ ᱢᱤᱫᱴᱟᱝ ᱠᱨᱤᱭᱮᱴᱟᱨ ᱠᱟᱹᱱᱟᱹᱧ᱾ ᱛᱚᱵᱮ ᱡᱚᱛᱷᱮᱥᱴᱚ ᱤᱧ ᱦᱚᱸ ᱪᱮᱥᱴᱟ ᱨᱮᱜᱮ ᱢᱤᱱᱟᱹᱧᱟ ᱞᱟᱦᱟ ᱤᱫᱤ ᱨᱮᱱᱟᱜ, ᱢᱮᱱᱠᱷᱟᱱ ᱛᱤᱱᱟᱹᱜ ᱜᱟᱱ ᱞᱟᱦᱟᱜ ᱠᱟᱱᱟ ᱵᱟᱝ ᱞᱟᱦᱟᱜ ᱠᱟᱱᱟ ᱵᱟᱹᱧ ᱢᱮᱱ ᱫᱟᱲᱮᱭᱟᱜ ᱠᱟᱱᱟ᱾ ᱛᱚᱵᱮ ᱟᱯᱮ ᱠᱚᱣᱟᱜ ᱡᱟᱦᱟᱸ ᱜᱚᱲᱚ ᱫᱟᱲᱮ ᱥᱟᱯᱳᱨᱴ ᱛᱮᱜᱮ ᱱᱟᱦᱟᱜ ᱤᱧ ᱦᱚᱸᱧ ᱨᱟᱠᱟᱵ ᱟᱠᱟᱱᱟ, ᱥᱮ ᱟᱯᱮᱭᱟᱜ ᱥᱟᱯᱳᱨᱴ ᱛᱮᱜᱮ ᱱᱤᱛ ᱦᱟᱹᱨᱤᱡ ᱛᱮ ᱢᱤᱱᱟᱹᱧᱟ᱾ ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ ᱟᱯᱮᱧ ᱮᱢᱟ ᱯᱮ ᱠᱟᱱᱟ᱾ ᱠᱟᱨᱚᱱ ᱪᱮᱫᱟᱜ ᱥᱮ ᱡᱮᱢᱚᱱ ᱤᱧ ᱯᱮ ᱥᱟᱯᱳᱨᱴ ᱤᱫᱤᱧ ᱠᱟᱱᱟ, ᱛᱮᱢᱚᱱ ᱦᱤᱨᱳ ᱠᱚᱦᱚᱸ ᱥᱟᱯᱳᱨᱴ ᱠᱚ ᱛᱟᱵᱚᱱ ᱯᱮ, ᱡᱟᱦᱟᱸᱭ ᱚᱸᱰᱮ ᱜᱚᱲᱚ ᱥᱟᱯᱳᱨᱴ ᱮᱢ ᱵᱟᱠᱷᱨᱟ ᱛᱮᱠᱚ ᱪᱟᱞᱟᱜ ᱠᱟᱱᱟ ᱩᱱᱠᱩ ᱥᱟᱯᱳᱨᱴ ᱟᱠᱚ ᱛᱟᱵᱚᱱ ᱯᱮ᱾ ᱠᱟᱨᱚᱱ ᱪᱮᱫᱟᱜ ᱥᱮ ᱟᱵᱚᱣᱟᱜ ᱥᱟᱯᱳᱨᱴ ᱛᱮᱜᱮ ᱩᱱᱠᱩ ᱦᱤᱨᱳ ᱠᱚᱦᱚᱸ ᱫᱟᱲᱮ ᱠᱚ ᱧᱟᱢᱟ, ᱟᱨ ᱫᱟᱲᱮ ᱧᱟᱢ ᱠᱟᱛᱮ ᱜᱚᱲᱚ ᱠᱚ ᱮᱢᱚᱜᱚᱜᱼᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱛᱚ ᱪᱚᱞᱚ ᱮᱱᱠᱷᱟᱱ ᱜᱟᱛᱮ ᱠᱚ, ᱟᱵᱚᱨᱮᱱ ᱨᱟᱡᱽ ᱫᱟᱫᱟ ᱡᱟᱦᱟᱸᱭ ᱥᱩᱯᱟᱨᱥᱴᱟᱨ ᱠᱟᱱᱟᱭ ᱯᱤᱭᱩᱥ ᱟᱨᱭᱟ, ᱩᱱᱤ ᱜᱮ ᱡᱟᱦᱟᱸ ᱠᱟᱛᱷᱟᱭ ᱨᱚᱲ ᱟᱠᱟᱫ ᱩᱱᱤ ᱜᱚᱜᱚ ᱥᱟᱶᱛᱮ, ᱚᱱᱟᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ, ᱴᱷᱤᱠ ᱜᱮᱭᱟ? बहुत तकलीफ हो रहा है हम लोग को। देखिए, आपका तो पहले भी न्यूज़ देखे हैं, प्रेम दा आए थे ना आपके पास, वो जैसा बोले हैं कि कोई नहीं है, वो है, हम लोग भी कोई नहीं है ना, हम लोग हैं, हम लोग जाएंगे वहाँ पर, सब कुछ दिखाएंगे। ये देख रहे हैं ना, अकेले, ये जो माँ है, अकेले है, कोई इसका नहीं है और अपना किसी का काम चलाती थी ये। पूरा घर खत्म, इनका जो भी पूंजी था बिजनेस के लिए, वो भी जल गया। जितना भी उनका वो था, क्या कहते हैं उसको, बिजनेस के लिए साड़ी उड़ी कुछ, हाँ, वो भी जल गया, हाँ। सब कुछ जल गया, कुछ नहीं है इनके हाथ में। और जब कोई आता है, ये रोती है। हम लोग को भी वीडियो पे भी मैंने बोला था कि दिल रोता है भाई, ये स्थिति कभी नहीं आनी चाहिए किसी के लाइफ में। जी। किसी तरह अपना लाइफ किसी तरह गुजार रहे थे। जी, जी। ये स्थिति हम लोग कुछ नहीं दे पा रहे हैं, लेकिन बहुत जल्दी आपका ये घर खड़ा करवाएंगे हम लोग। हम लोग जा रहे हैं, हम लोग वहाँ से जो हो सकेगा हम लोग करेंगे। सभी लोग करने की कोशिश कर रहे हैं, बहुत ही स्थिति सही नहीं है, ये अच्छा नहीं है। ᱜᱚᱜᱚ, हम लोग हैं, हम लोग टेंशन न लीजिए, आप इस तो रोइए नहीं, ठीक है? ये एकदम अच्छा नहीं है, हम लोग हैं ना, अब रोने लगती है, आशा लगता है ना इन लोगों को कि कोई आया है, अब लगता है कि कुछ हो जाएगा। जरूर करना है, हम ही नहीं, सबों को मिलके करना है। जी, जी। और सिर्फ एक समाज नहीं, सभी समाज से मैं अपील करता हूँ कि सभी लोग आइए। पूरा भारतवासी से। हाँ, सभी लोग से कि यहाँ आइए, ये घर बहुत स्थिति गंभीर है एकदम, ये रोने लगता है मन, ये बोल नहीं सकते हैं। आप लोग प्लीज सपोर्ट कीजिए, आप लोग हैं, हम लोग हैं, आप टेंशन मत लीजिएगा, ठीक है? हम लोग आ रहे हैं। ᱴᱷᱤᱠ, ᱴᱷᱤᱠ ᱜᱮᱭᱟ ᱛᱚᱵᱮ᱾ ᱢᱚᱱᱮ ᱠᱮᱴᱮᱡ ᱠᱟᱛᱮ ᱛᱟᱦᱮᱱ ᱛᱟᱵᱚᱱ ᱢᱮ᱾ ᱦᱮᱸ, ᱢᱚᱱᱮ ᱠᱮᱴᱮᱡ ᱛᱮ ᱢᱟ ᱟᱨ ᱟᱨᱦᱚᱸ ᱞᱮ ᱵᱮᱵᱚᱥᱛᱷᱟ ᱟᱹᱜᱩᱭᱫᱟ ᱦᱟᱸᱜ, ᱵᱟᱠᱷᱟᱱ ᱠᱚ ᱵᱮᱱᱟᱣ ᱠᱟᱛᱟᱢᱟ ᱚᱲᱟᱜ, ᱦᱳᱭ, ᱟᱨ ᱚᱱᱠᱟ ᱜᱮᱢ ᱵᱤᱡᱽᱱᱮᱥᱟ ᱟᱨᱦᱚᱸ᱾ ᱦᱮᱸ᱾ ᱴᱷᱤᱠ, ᱴᱷᱤᱠ᱾ ᱪᱚᱞᱚ᱾ ᱢᱟ ᱴᱷᱤᱠ ᱜᱮᱭᱟ, ᱚᱱᱟ ᱤᱭᱟᱹ ᱨᱮ ᱯᱚᱭᱥᱟ ᱠᱚ ᱠᱩᱞ ᱫᱟ ᱱᱟᱦᱟᱜ, ᱯᱨᱮᱢ ᱫᱟᱭ ᱮᱢ ᱠᱟᱫᱟ ᱦᱟᱸᱰᱮ ᱤᱭᱟᱹ ᱨᱮ᱾ ᱠᱩᱞ ᱠᱚ ᱦᱟᱸᱜ ᱢᱟ, ᱦᱮᱸ᱾ ᱚᱲᱟᱜ ᱯᱮ ᱛᱤᱸᱜᱩ ᱞᱟᱦᱟ ᱠᱟᱛᱮ᱾ ᱚᱠᱚᱭ ᱠᱟᱱᱟ ᱟᱞᱮ ᱤᱭᱟᱹ ᱨᱮ ᱞᱟᱭᱤᱱ ᱨᱮ ᱵᱚᱞᱮ? ᱦᱮᱸ? ये बोल, पहले इसको खड़ा कीजिए। जी, जी। ठीक है। ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱟᱵᱚᱨᱮᱱ ᱨᱟᱡᱽ ᱫᱟᱫᱟ ᱯᱤᱭᱩᱥ ᱟᱨᱭᱟᱣᱟᱜ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱟᱨ ᱯᱮ ᱵᱩᱡᱷᱟᱹᱣ ᱯᱮ ᱵᱩᱡᱷᱟᱹᱣ ᱠᱮᱫ ᱜᱮᱭᱟ᱾ ᱥᱟᱹᱨᱤᱜᱮ ᱟᱹᱰᱤ ᱵᱷᱟᱵᱽᱱᱟ ᱟᱨ ᱫᱩᱠ ᱨᱮᱱᱟᱜ ᱠᱟᱛᱷᱟ ᱠᱟᱱᱟ ᱵᱚᱭᱦᱟ ᱠᱚ, ᱟᱹᱰᱤ ᱛᱮ ᱪᱤᱱᱛᱟᱹᱡᱚᱱᱚᱠ ᱠᱟᱛᱷᱟ ᱠᱟᱱᱟ᱾ ᱛᱮᱦᱮᱧ ᱥᱟᱱᱛᱟᱞ ᱫᱚ ᱥᱟᱱᱛᱟᱞ ᱴᱷᱮᱡ ᱜᱮ ᱢᱟᱥᱟ᱾ ᱛᱮᱦᱮᱧ ᱟᱥᱟᱢ ᱯᱚᱱᱚᱛ ᱨᱮ ᱡᱟᱦᱟᱸ ᱥᱮᱸᱜᱮᱞ ᱛᱮᱠᱚ ᱞᱚᱜ ᱠᱟᱱᱟ ᱥᱟᱱᱛᱟᱞ ᱦᱚᱯᱚᱱ, ᱩᱱᱠᱩ ᱦᱚᱸ ᱥᱟᱱᱛᱟᱞ ᱟᱵᱚ ᱥᱟᱱᱛᱟᱞ ᱟᱵᱚ ᱴᱷᱮᱡ ᱠᱚ ᱟᱥᱟᱜ ᱠᱟᱱᱟ᱾ ᱮᱴᱟᱜ ᱫᱤᱠᱩ ᱪᱷᱟᱹᱛᱤᱠ ᱴᱷᱮᱡ ᱫᱚ ᱛᱤᱥ ᱨᱮᱦᱚᱸ ᱵᱟᱝ ᱠᱚ ᱟᱥᱟᱜᱼᱟ᱾ ᱛᱚ ᱚᱱᱟᱛᱤᱧ ᱢᱮᱱᱟ, ᱟᱥᱟᱢ ᱨᱮᱱ ᱵᱚᱭᱦᱟ ᱡᱟᱦᱟᱸ ᱛᱤᱱᱟᱹᱜ ᱜᱮ ᱢᱮᱱᱟᱜ ᱯᱮᱭᱟ, ᱢᱤᱫ ᱥᱟᱶᱛᱮ ᱛᱟᱦᱮᱱ ᱯᱮ, ᱢᱤᱫ ᱡᱳᱴ ᱨᱮ ᱛᱟᱦᱮᱱ ᱛᱟᱵᱚᱱ ᱯᱮ, ᱛᱟᱠᱮ ᱫᱟᱨᱟᱭ ᱠᱟᱱ ᱫᱤᱱ ᱨᱮ ᱱᱚᱝᱠᱟ ᱫᱩᱠ ᱟᱯᱚᱫ ᱵᱤᱯᱚᱫ ᱟᱞᱚ ᱦᱤᱡᱩᱜᱚᱜ ᱛᱟᱯᱮ᱾ ᱫᱚᱦᱚ ᱯᱮ ᱠᱟᱱᱟ ᱱᱚᱣᱟ ᱡᱟᱦᱟᱸ ᱞᱟᱹᱲᱦᱟᱹᱭ ᱠᱟᱱᱟ ᱟᱵᱚ ᱥᱟᱱᱛᱟᱞ ᱦᱚᱯᱚᱱ ᱨᱮ ᱪᱮᱛᱟᱱ ᱨᱮ ᱱᱟᱦᱟᱪᱟᱨ ᱴᱚᱨᱪᱟᱨᱮᱫ ᱠᱟᱱᱟ ᱠᱚ, ᱱᱚᱣᱟ ᱫᱚ ᱱᱟᱦᱟᱜ 1996 ᱥᱟᱞ ᱠᱷᱚᱱ ᱮᱛᱚᱦᱚᱵ ᱠᱟᱱᱟ ᱟᱨ ᱱᱚᱣᱟ 2026 ᱪᱟᱞᱟᱜ ᱠᱟᱱᱟ, ᱱᱚᱣᱟ ᱫᱚ 4 ᱱᱚᱢᱵᱚᱨ ᱠᱟᱱᱟ, ᱭᱟᱱᱤ ᱠᱤ ᱯᱩᱱ ᱫᱚᱢ ᱞᱟᱹᱲᱦᱟᱹᱭ ᱦᱩᱭ ᱪᱩᱠᱟᱹᱣ ᱮᱱᱟ᱾ ᱢᱮᱱᱠᱷᱟᱱ ᱟᱵᱚ ᱥᱟᱱᱛᱟᱲ ᱦᱚᱯᱚᱱ ᱜᱮ ᱦᱟᱨ ᱴᱟᱭᱤᱢ ᱦᱟᱨ ᱵᱟᱨ ᱠᱚ ᱱᱚᱝᱠᱟ ᱠᱚ ᱡᱟᱞᱟᱣ ᱦᱚᱪᱚ ᱠᱟᱱᱟ ᱠᱚ, ᱠᱚᱪᱞᱚᱱ ᱦᱚᱪᱚ ᱠᱟᱱᱟ ᱠᱚ᱾ ᱟᱨ ᱱᱚᱜᱼᱚ ᱱᱚᱝᱠᱟ ᱡᱤᱣᱤ ᱦᱚᱸ ᱟᱫ ᱦᱩᱭ ᱠᱟᱱ ᱛᱟᱠᱚᱣᱟ ᱟᱹᱰᱤ ᱟᱭᱢᱟ ᱜᱟᱱ ᱥᱟᱱᱛᱟᱲ ᱦᱚᱯᱚᱱ, ᱢᱟᱭᱟᱢ ᱦᱚᱸ ᱜᱟᱰᱟ ᱫᱟᱜ ᱞᱮᱠᱟ ᱟᱹᱛᱩ ᱠᱟᱱᱟ ᱟᱵᱚ ᱥᱟᱱᱛᱟᱲ ᱦᱚᱯᱚᱱᱟᱜ᱾ ᱛᱚ ᱚᱱᱟᱛᱤᱧ ᱢᱮᱱᱟ, ᱱᱮᱦᱚᱨ ᱟᱨᱫᱟᱥ ᱢᱮᱱᱟᱜᱼᱟ ᱟᱯᱮ ᱵᱚᱭᱦᱟ, ᱟᱥᱟᱢ ᱨᱮᱱ ᱵᱚᱭᱦᱟ ᱴᱷᱮᱱ ᱡᱟᱦᱟᱸ ᱛᱤᱱᱟᱹᱜ ᱜᱮ ᱢᱮᱱᱟᱜ ᱯᱮᱭᱟ, ᱡᱚᱛᱚ ᱴᱷᱮᱱ ᱟᱨᱫᱟᱥ ᱛᱟᱦᱮᱱ ᱠᱟᱱᱟ, ᱟᱯᱮ ᱢᱤᱫ ᱢᱚᱛ ᱠᱟᱛᱮ ᱞᱟᱹᱲᱦᱟᱹᱭ ᱛᱟᱵᱚᱱ ᱯᱮ, ᱟᱞᱮ ᱥᱟᱯᱳᱨᱴ ᱨᱮ ᱢᱮᱱᱟᱜ ᱞᱮᱭᱟ ᱦᱟᱨ ᱴᱟᱭᱤᱢ ᱦᱟᱨ ᱜᱷᱟᱹᱲᱤ, ᱴᱷᱤᱠ ᱜᱮᱭᱟ? ᱢᱮᱱᱠᱷᱟᱱ ᱚᱸᱰᱮ ᱢᱤᱫᱴᱟᱝ ᱵᱮᱯᱟᱨ ᱢᱮᱱᱟᱜᱼᱟ ᱱᱟᱦᱟᱜ, ᱚᱱᱟ ᱫᱚ ᱵᱟᱹᱧ ᱞᱟᱹᱭᱮᱫ ᱠᱟᱱ ᱛᱟᱵᱚᱱᱟ, ᱞᱟᱹᱭ ᱟᱵᱚᱱᱟᱹᱧ ᱱᱮᱠᱥᱴ ᱵᱷᱤᱰᱤᱭᱳ ᱨᱮ, ᱫᱟᱨᱟᱭ ᱠᱟᱱ ᱵᱷᱤᱰᱤᱭᱳ ᱨᱮ᱾ ᱠᱟᱨᱚᱱ ᱪᱮᱫᱟᱜ ᱥᱮ ᱥᱚᱵ ᱥᱚᱢᱚᱭ ᱡᱟᱦᱟᱱ ᱠᱟᱛᱷᱟ ᱫᱚ ᱵᱟᱝ ᱞᱟᱹᱭᱚᱜᱼᱟ, ᱡᱟᱵ ᱚᱠᱟᱴᱟᱜ ᱠᱟᱛᱷᱟ ᱛᱤᱱ ᱡᱚᱠᱷᱚᱡ ᱞᱟᱹᱭ ᱦᱩᱭᱩᱜᱼᱟ, ᱚᱱᱟ ᱫᱚ ᱴᱷᱤᱠ ᱴᱟᱭᱤᱢ ᱨᱮᱜᱮ ᱞᱟᱹᱭ ᱡᱟᱹᱨᱩᱲ ᱠᱟᱱᱟ, ᱱᱟᱠᱤ ᱴᱟᱭᱤᱢ ᱵᱟᱝ ᱦᱩᱭ ᱠᱟᱱᱟ ᱟᱨ ᱩᱱ ᱡᱚᱠᱷᱚᱡ ᱮᱢ ᱞᱟᱹᱭᱟ, ᱚᱱᱟ ᱫᱚ ᱮᱠᱵᱟᱨᱮ ᱜᱟᱞᱟᱛ ᱜᱮ ᱦᱩᱭᱩᱜᱼᱟ᱾ ᱚᱱᱟ ᱠᱷᱟᱹᱛᱤᱨ ᱛᱮ ᱤᱧᱟᱹᱜ ᱢᱚᱱᱮ ᱢᱮᱱᱟ ᱡᱮ ᱵᱚᱞᱮ ᱱᱤᱛᱚᱝ ᱫᱚ ᱚᱱᱟ ᱠᱟᱛᱷᱟ ᱞᱟᱹᱭ ᱫᱚ ᱵᱟᱝ ᱜᱟᱱᱚᱜᱼᱟ, ᱴᱷᱤᱠ ᱜᱮᱭᱟ? ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨ ᱧᱟᱯᱟᱢ ᱟᱵᱚᱱ ᱱᱮᱠᱥᱴ ᱫᱟᱨᱟᱭ ᱠᱟᱱ ᱫᱷᱟᱢᱟᱠᱟᱫᱟᱨ ᱵᱷᱤᱰᱤᱭᱳ ᱨᱮ, ᱴᱷᱤᱠ ᱜᱮᱭᱟ? ᱢᱟ ᱛᱟᱦᱚᱞᱮ ᱢᱩᱪᱟᱹᱫ ᱨᱮ ᱡᱚᱦᱟᱨ᱾